ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱦᱮᱡ ᱥᱮᱴᱮᱨ ᱦᱩᱭ ᱠᱟᱱᱟ ᱵᱟᱸᱠᱩᱲᱟ ᱵᱳᱭᱢᱮᱞᱟ ᱨᱮ᱾ 28 ᱛᱟᱹᱨᱤᱠᱷ ᱠᱷᱚᱱᱟᱜ ᱱᱚᱣᱟ ᱵᱳᱭᱢᱮᱞᱟ ᱮᱛᱚᱦᱚᱵ ᱠᱟᱱᱟ, ᱛᱤᱦᱤᱧ 3 ᱛᱟᱹᱨᱤᱠᱷ ᱚᱵᱫᱤ ᱪᱟᱞᱟᱜ ᱠᱟᱱᱟ᱾ ᱚᱸᱰᱮ ᱛᱤᱦᱤᱧ ᱥᱟᱱᱛᱟᱲᱤ ᱠᱚᱵᱤ ᱥᱚᱢᱢᱮᱞᱚᱱ ᱦᱮᱱᱟᱜᱼᱟ᱾ ᱚᱱᱟ ᱥᱟᱱᱛᱟᱲᱤ ᱠᱚᱵᱤ ᱥᱚᱢᱢᱮᱞᱚᱱ ᱨᱮ ᱵᱟᱸᱠᱩᱲᱟ ᱡᱮᱞᱟ ᱨᱮᱱ ᱱᱟᱱᱟ ᱨᱚᱠᱚᱢ ᱟᱹᱰᱤ ᱩᱛᱟᱹᱨ ᱠᱚᱵᱤ ᱠᱚᱠᱚ ᱦᱮᱡ ᱥᱮᱴᱮᱨ ᱠᱟᱱᱟ᱾ ᱩᱱᱠᱩ ᱦᱮᱡ ᱥᱮᱴᱮᱨ ᱠᱚᱵᱤ ᱠᱚᱣᱟᱜ ᱚᱱᱚᱬᱦᱮ ᱵᱚᱱ ᱟᱸᱡᱚᱢᱟ, ᱛᱟᱨ ᱥᱟᱛᱷᱮ ᱥᱟᱛᱷᱮ ᱢᱟᱪᱮᱫ ᱠᱚᱣᱟᱜ, ᱟᱵᱚᱨᱮᱱ ᱤᱭᱩᱱᱤᱵᱷᱟᱨᱥᱤᱴᱤ ᱨᱮᱱ ᱜᱚᱢᱠᱮ ᱠᱚᱣᱟᱜ, ᱩᱱᱠᱩᱣᱟᱜ ᱫᱟᱢᱟᱱ ᱠᱟᱛᱷᱟ ᱠᱚᱵᱚᱱ ᱟᱸᱡᱚᱢᱟ᱾ ᱚᱱᱟ ᱥᱟᱶ ᱥᱟᱶᱛᱮ ᱛᱤᱦᱤᱧ ᱡᱟᱦᱟᱸ ᱵᱟᱸᱠᱩᱲᱟ ᱵᱳᱭᱢᱮᱞᱟ ᱨᱮ ᱯᱟᱹᱴᱷᱩᱣᱟᱹ ᱠᱚ ᱢᱮᱱᱟᱜ ᱠᱚᱣᱟ, ᱥᱟᱱᱛᱟᱲ ᱠᱚ ᱦᱮᱱᱟᱜ ᱠᱚᱣᱟ, ᱩᱱᱠᱩᱣᱟᱜ ᱨᱤᱭᱮᱠᱥᱚᱱ ᱠᱚᱵᱚᱱ ᱟᱸᱡᱚᱢᱟ, ᱱᱚᱰᱮ ᱦᱮᱡ ᱠᱟᱛᱮ ᱪᱮᱫ ᱞᱮᱠᱟ ᱠᱚ ᱟᱹᱭᱠᱟᱹᱣ ᱠᱟᱫᱟ, ᱟᱨ ᱛᱟᱨ ᱥᱟᱶᱛᱮ ᱥᱟᱶᱛᱮ ᱛᱤᱱᱟᱹᱜ ᱜᱟᱱ ᱱᱚᱰᱮ ᱯᱩᱛᱷᱤ ᱥᱴᱚᱞ ᱢᱮᱱᱟᱜ ᱛᱟᱵᱚᱱᱟ ᱟᱵᱚ ᱥᱟᱱᱛᱟᱲ ᱠᱚᱣᱟᱜ, ᱚᱱᱟ ᱠᱚᱣᱟᱜ ᱪᱤᱛᱟᱹᱨ ᱦᱚᱸᱵᱚᱱ ᱧᱮᱞ ᱧᱟᱢᱟ᱾ অন্যতম। তাই এই সাঁওতালি ভাষার কবিতা উৎসব বা কবি সম্মেলন আমরা করতে পেরে যুগপৎ বাঁকুড়া বইমেলা এবং আমরা গর্বিত। সেই জন্য শ্রী মনীন্দ্র হাঁসদাকে আমি অভিবাদন জানাচ্ছি। আমি তাকে এবার মঞ্চ পরিচালনা করার জন্য, কবিদের ডাকার জন্য আমি অনুরোধ করছি। শ্রী মনীন্দ্র হাঁসদা, আপনি এবার অনুগ্রহ করে পরিচালনা ভার নিন। ᱫᱷᱚᱱᱱᱚᱵᱟᱫ᱾ ᱱᱚᱣᱟ ᱫᱚ ᱵᱟᱸᱠᱩᱲᱟ ᱡᱮᱞᱟ ᱨᱮᱱᱟᱜ ᱦᱤᱲᱢᱟᱱ ᱜᱩᱱᱤᱭᱟᱫᱟ ᱥᱩᱨ ᱵᱚᱝᱜᱟᱞᱯᱩᱨ ᱟᱛᱳ ᱨᱮ আমরা আজকের কবি পরমেশ্বর মুর্মুকে আমরা আজকের স্মারক তুলে দিচ্ছি, তুলে দিচ্ছেন আমাদের শ্রদ্ধেয় মধুসূদন দরিপা মহাশয়। ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱦᱩᱰᱤᱧ ᱜᱷᱟᱨᱚᱸᱡᱽ᱾ ᱦᱩᱰᱤᱧ ᱦᱩᱰᱤᱧ ᱚᱲᱟᱜ ᱛᱟᱞᱮ, ᱦᱩᱰᱤᱧ ᱢᱟᱪᱷᱟ ᱨᱟᱪᱟ᱾ ᱥᱟᱱᱛᱟᱲᱤ ᱥᱟᱛᱟᱢ ᱟᱛᱮᱫ ᱮᱢᱮ ᱟᱠᱟᱫᱟᱭ ᱜᱳᱞᱰ ᱢᱮᱰᱮᱞ ᱟᱛᱮᱫ᱾ ᱡᱚᱦᱟᱨ᱾ ᱛᱮᱦᱮᱧ ᱵᱟᱸᱠᱩᱲᱟ ᱡᱮᱞᱟ ᱨᱮᱱᱟᱜ 38ᱛᱚᱢᱚ ᱵᱳᱭᱢᱮᱞᱟ ᱨᱮ ᱥᱮᱴᱮᱨ ᱟᱠᱟᱱ ᱥᱟᱱᱟᱢ ᱠᱚᱜᱮ ᱟᱭᱢᱟ ᱥᱟᱨᱦᱟᱣ᱾ ᱠᱟᱹᱴᱤᱡ ᱠᱚᱫᱚ ᱤᱧ ᱯᱟᱦᱴᱟ ᱠᱷᱚᱱ ᱪᱚᱜ ᱪᱮᱨᱮᱡ ᱥᱚᱦᱟᱜ ᱫᱩᱞᱟᱹᱲ ᱟᱨ ᱢᱟᱨᱟᱝ ᱠᱚᱫᱚ ᱚᱛ ᱡᱟᱯᱟᱜ ᱞᱚᱥᱟᱲᱦᱮᱫ ᱡᱚᱦᱟᱨ᱾ ᱤᱧᱟᱹᱜ ᱢᱤᱫᱴᱮᱱ ᱦᱩᱰᱤᱧ ᱢᱟᱪᱷᱟ ᱚᱱᱚᱬᱦᱮ ᱯᱟᱲᱦᱟᱣ ᱠᱟᱛᱮ ᱤᱧ ᱟᱸᱡᱚᱢ ᱟᱯᱮ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱫᱟᱨᱟᱭ ᱜᱮᱭᱟ᱾ ᱵᱮᱲᱟ ᱦᱟᱹᱥᱩᱨᱚᱜ ᱧᱮᱞᱛᱮ ᱜᱚᱥᱚ ᱢᱚᱱᱮ ᱛᱟᱨᱥᱮ ᱟᱛᱮ ᱪᱮᱫᱟᱜ ᱮᱢ ᱫᱩᱲᱩᱵ ᱟᱠᱟᱱ ᱢᱚᱱᱮ ᱜᱩᱢᱟᱹᱱ ᱠᱟᱛᱮ? ᱫᱩᱠ ᱡᱤᱣᱤ ᱨᱮ ᱨᱟᱹᱥᱠᱟᱹ ᱥᱟᱨᱥᱟᱣ ᱢᱮ, ᱢᱚᱱᱮ ᱨᱮ ᱯᱟᱹᱛᱭᱟᱹᱣ ᱫᱚᱦᱚᱭ ᱢᱮ, ᱠᱟᱲᱟᱝ ᱧᱩᱛᱟᱹᱛ ᱛᱟᱭᱚᱢ ᱫᱟᱨᱟᱭ ᱜᱮᱭᱟ ᱰᱤᱜᱤ ᱢᱤᱜᱤ ᱢᱟᱨᱥᱟᱞ᱾ ᱛᱟᱺᱜᱤ ᱨᱮᱱᱟᱜ ᱢᱚᱱ ᱦᱟᱯᱮᱱ ᱟᱢᱟᱜ ᱡᱤᱭᱚᱱᱮ ᱟᱨᱥᱟᱞ, ᱞᱟᱜᱟᱣ ᱫᱚᱦᱚᱭ ᱢᱮ ᱠᱟᱹᱢᱤ ᱨᱤᱦᱟᱹᱴ, ᱫᱚᱨᱭᱟ ᱨᱮᱱᱟᱜ ᱞᱟᱹᱣᱠᱟᱹ ᱧᱟᱢᱟᱭ ᱜᱷᱟᱴ᱾ ᱱᱟᱯᱟᱭ ᱰᱟᱦᱟᱨ ᱛᱮ ᱛᱟᱲᱟᱢ, ᱫᱤᱥᱟᱹ ᱫᱚᱦᱚᱭ ᱢᱮ ᱟᱢ, ᱫᱩᱠ ᱛᱟᱭᱚᱢ ᱟᱢ ᱥᱟᱢᱟᱝ ᱨᱮ ᱥᱩᱠ ᱫᱚ ᱫᱟᱨᱟᱭ ᱜᱮᱭᱟ᱾ ᱡᱚᱦᱟᱨ᱾ ᱫᱷᱚᱱᱱᱚᱵᱟᱫ ᱥᱚᱢᱯᱟ᱾ ᱱᱚᱣᱟ ᱤᱧᱟᱹᱜ ᱥᱟᱛᱟᱢ ᱫᱚ ᱦᱩᱭᱩᱜ ᱠᱟᱱᱟ ᱥᱟᱱᱛᱟᱲᱤ ᱚᱱᱚᱬᱦᱮ ᱨᱮ ᱩᱫᱽᱜᱟᱹᱣ ᱟᱨ ᱨᱚᱲ ᱫᱟᱨᱟᱢ ᱟᱲᱟᱝ᱾ ᱥᱟᱶᱦᱮᱫ ᱫᱚ ᱠᱟᱱᱟ ᱥᱟᱶᱛᱟ ᱨᱮᱭᱟᱜ ᱟᱹᱨᱥᱤ᱾ ᱥᱟᱶᱦᱮᱫ ᱛᱟᱞᱟᱛᱮ ᱡᱷᱟᱞᱠᱟᱣ ᱨᱟᱠᱟᱵᱼᱟ ᱥᱟᱶᱛᱟ ᱨᱮᱭᱟᱜ ᱱᱟᱱᱟ ᱦᱩᱱᱟᱹᱨ ᱪᱤᱛᱟᱹᱨ, ᱡᱟᱦᱟᱸ ᱫᱚ ᱡᱟᱹᱥᱛᱤ ᱠᱟᱭᱛᱮ ᱧᱮᱞᱚᱜᱼᱟ ᱚᱱᱚᱬᱦᱮ ᱨᱮ᱾ ᱩᱭᱞᱤᱭᱟᱢ ᱣᱟᱨᱰᱥᱣᱟᱨᱛᱷ ᱮ ᱢᱮᱱ ᱟᱠᱟᱫᱟ, "Poetry is the spontaneous overflow of powerful feelings. It takes its origin from emotion recollected in tranquility." ᱢᱮᱱᱫᱚ ᱚᱱᱚᱬᱦᱮ ᱫᱚ ᱦᱩᱭᱩᱜ ᱠᱟᱱᱟ ᱜᱟᱹᱦᱤᱨ ᱟᱹᱱᱟᱹᱭᱠᱟᱹᱣ ᱨᱮᱭᱟᱜ ᱞᱮᱛᱟᱲ ᱩᱪᱷᱟᱹᱣ, ᱡᱟᱦᱟᱸ ᱫᱚ ᱢᱚᱱᱮ ᱨᱮᱭᱟᱜ ᱨᱟᱹᱥᱠᱟᱹ ᱠᱷᱚᱱ ᱥᱟᱨᱥᱟᱜ ᱛᱮ ᱱᱤᱪᱚᱞ ᱚᱠᱛᱚ ᱨᱮ ᱥᱮᱛᱮᱧᱚᱜᱼᱟ᱾ ᱚᱱᱚᱬᱦᱤᱭᱟᱹ ᱫᱚ ᱢᱮᱫ ᱥᱟᱢᱟᱝ ᱨᱮ ᱡᱟᱦᱟᱸ ᱜᱮᱭ ᱧᱮᱞᱟ, ᱚᱱᱛᱚᱨ ᱢᱚᱱᱮ ᱨᱮ ᱡᱟᱦᱟᱸ ᱜᱮ ᱵᱷᱤᱡᱟᱹᱣ ᱟᱭᱟ, ᱚᱱᱟ ᱨᱮᱭᱟᱜ ᱪᱤᱛᱟᱹᱨ ᱜᱮ ᱟᱭᱟᱜ ᱚᱱᱚᱬᱦᱮ ᱛᱟᱞᱟᱛᱮᱭ ᱯᱷᱚᱴᱮᱞ ᱨᱟᱠᱟᱵᱟ᱾ বাপ্পাদিত্য বেসরা, উনি এসেছেন বাঁকুড়া রানীবাঁধ থেকে আমাদের কবিতা শোনাতে। ᱡᱚᱦᱟᱨ, ᱡᱚᱦᱟᱨ᱾ ᱤᱧᱟᱹᱜ ᱚᱱᱚᱬᱦᱮ, ᱤᱧᱟᱹᱜ ᱡᱟᱱᱟᱢ ᱯᱟᱹᱨᱥᱤ᱾ ᱤᱧᱟᱹᱜ ᱡᱟᱱᱟᱢ ᱯᱟᱹᱨᱥᱤ ᱥᱟᱥᱟᱭ ᱯᱟᱹᱨᱥᱤ ᱜᱟᱫᱮᱞ ᱨᱮ ᱢᱤᱫ ᱫᱷᱟᱣ ᱡᱩᱫᱤᱧ ᱟᱸᱡᱚᱢ ᱟᱛᱟ ᱠᱮᱫ, ᱚᱱᱟ ᱞᱟᱹᱜᱤᱫ ᱩᱱ ᱫᱚ ᱛᱚᱞᱟᱥ ᱠᱚᱭᱚᱜᱟ ᱢᱮᱫ ᱠᱤᱱ, ᱞᱩᱛᱩᱨ ᱡᱚᱲ ᱠᱤᱱ ᱪᱮᱴᱷᱟ ᱟᱛᱮᱱ᱾ ᱟᱛᱳ ᱫᱤᱥᱚᱢ ᱠᱷᱚᱱ ᱥᱟᱺᱜᱤᱧ ᱥᱟᱦᱟᱨ ᱱᱟᱜᱟᱨ, ᱜᱤᱨᱟᱹᱵᱟᱹᱥᱤ ᱟᱹᱧ ᱱᱟᱞᱦᱟ ᱛᱩᱢᱟᱹᱞ ᱨᱳᱡᱽᱜᱟᱨ, ᱩᱰᱩᱠ ᱫᱩᱣᱟᱹᱨ ᱡᱚᱛᱚ ᱵᱷᱤᱱᱟᱹ ᱯᱟᱹᱨᱥᱤ ᱜᱤᱫᱟᱹᱨ, ᱮᱱᱦᱚᱸ ᱟᱭᱳᱭ ᱪᱮᱫ ᱟᱹᱧ ᱤᱧᱟᱹᱜ ᱯᱟᱹᱨᱥᱤ, ᱜᱚᱨᱚᱵ ᱠᱟᱛᱤᱧ ᱨᱚᱲ ᱥᱚᱫᱚᱨᱟ ᱟᱭᱳ ᱛᱚᱣᱟ ᱩᱫᱟᱹᱨ᱾ ᱜᱩᱯᱤ ᱴᱟᱺᱰᱤ ᱨᱤᱧ ᱜᱟᱛᱮ ᱢᱮᱥᱟᱜᱼᱟ, ᱮᱱᱮᱡ ᱟᱠᱷᱲᱟ ᱨᱮ ᱥᱮᱨᱮᱧ ᱡᱚᱲᱟᱜᱼᱟ, ᱦᱮᱥᱮᱡ ᱥᱮᱠᱮᱡ ᱥᱚᱱᱮᱨ ᱜᱷᱟᱨᱚᱸᱡᱽ ᱟᱭᱳ ᱟᱲᱟᱝ ᱮ ᱛᱚᱞ᱾ ᱫᱩᱠᱷᱟᱹᱞᱤ ᱠᱟᱹᱦᱤᱥ ᱦᱚᱨ ᱵᱤᱨ ᱨᱮ, ᱪᱮᱨᱮᱡ ᱫᱩᱞᱟᱹᱲ ᱦᱚᱲ ᱨᱚᱲ ᱨᱮ, ᱡᱤᱭᱟᱹᱣ ᱥᱟᱱᱟᱧᱟ ᱯᱟᱹᱨᱥᱤ ᱛᱚᱱᱚᱞ, ᱥᱩᱞᱩᱠ ᱥᱟᱹᱜᱟᱹᱭ ᱱᱤᱨᱚᱲ᱾ ᱡᱟᱹᱛᱟᱜ ᱱᱟᱜᱟᱢ ᱞᱟᱹᱜᱤᱫ ᱥᱟᱵᱟᱫ, ᱥᱟᱧᱪᱟᱣ ᱢᱩᱨᱟᱹᱭ ᱤᱛᱟᱹ ᱟᱵᱟᱫ, ᱤᱧᱟᱹᱜ ᱡᱟᱱᱟᱢ ᱯᱟᱹᱨᱥᱤ ᱨᱮᱜᱮ ᱥᱚᱨᱮᱥ ᱥᱟᱢᱟᱱᱚᱢ ᱫᱷᱚᱱ᱾ ᱟᱭᱳᱭ ᱪᱮᱫ ᱟᱹᱧ, ᱵᱟᱵᱟᱭ ᱪᱟᱪᱚᱧ, ᱡᱟᱱᱟᱢ ᱯᱟᱹᱨᱥᱤ ᱨᱮ ᱵᱟᱹᱱᱩᱜ ᱢᱚᱠᱚᱧ᱾ ᱛᱚᱣᱟ ᱫᱟᱨᱮ ᱡᱟᱱᱟᱢ ᱨᱚᱲ ᱫᱚ ᱯᱤᱲᱦᱤ ᱪᱟᱠ ᱨᱮᱧ ᱚᱢᱚᱱ᱾ ᱛᱚᱣᱟ ᱫᱟᱨᱮ ᱡᱟᱱᱟᱢ ᱨᱚᱲ ᱫᱚ ᱯᱤᱲᱦᱤ ᱪᱟᱠ ᱨᱮᱧ ᱚᱢᱚᱱ᱾ ᱢᱟ ᱮᱱᱠᱷᱟᱱ ᱡᱚᱦᱟᱨ᱾ ᱫᱷᱚᱱᱭᱚᱵᱟᱫ᱾ ᱵᱟᱹᱡᱷᱤ ᱫᱟᱨᱮ ᱨᱮ ᱵᱟᱦᱟ᱾ ᱧᱤᱫᱟᱹ ᱨᱮᱭᱟᱜ ᱵᱩᱥᱟᱹᱲ ᱵᱟᱦᱟ, ᱧᱮᱞᱛᱮ ᱛᱮᱨᱫᱮᱡ, ᱥᱮᱛᱟᱜ ᱛᱤᱠᱤᱱ ᱵᱟᱦᱟ, ᱡᱚᱝᱜᱚᱞ ᱛᱮ ᱯᱮᱨᱮᱡ᱾ ᱠᱟᱹᱯᱩᱨ ᱢᱟᱹᱞᱤᱱ ᱵᱟᱦᱟ, ᱥᱚᱛᱮᱭ ᱟᱱᱴᱟᱣ, ᱮᱫᱮᱞ ᱢᱩᱨᱩᱫ ᱵᱟᱦᱟ, ᱢᱚᱱᱮᱭ ᱥᱟᱢᱴᱟᱣ᱾ ᱵᱟᱧᱪᱟᱣ ᱛᱟᱦᱮᱱ ᱨᱮᱱᱟᱜ ᱮᱱᱮᱢ᱾ ᱟᱹᱛᱷᱟᱹᱣᱲᱤ ᱧᱩᱛ ᱧᱤᱫᱟᱹ ᱫᱟᱬᱟᱱ, ᱵᱟᱝ ᱵᱩᱜᱤᱭᱟ ᱡᱤᱭᱚᱱ ᱨᱮ ᱛᱟᱲᱟᱢ᱾ ᱵᱟᱹᱲᱤᱡ ᱠᱟᱹᱢᱤ ᱨᱮᱫᱚ ᱤᱠᱟᱹ ᱵᱟᱹᱱᱩᱜ, ᱧᱟᱢᱚᱜ ᱢᱟᱹᱱᱢᱤᱭᱟᱜ ᱦᱤᱨᱠᱟᱹ᱾ ᱱᱟᱯᱟᱭ ᱠᱟᱹᱢᱤ ᱨᱮᱫᱚ ᱥᱟᱨᱦᱟᱣ ᱢᱮᱱᱟᱜ, ᱥᱟᱶᱛᱮ ᱧᱟᱢᱚᱜ ᱥᱤᱨᱯᱟᱹ᱾ ᱫᱷᱚᱱᱭᱚᱵᱟᱫ᱾ ᱵᱚᱱ ᱧᱮᱞᱟ ᱡᱩᱫᱤ ᱮᱛᱚᱦᱚᱵ ᱥᱮᱫ ᱨᱮᱱᱟᱜ ᱚᱱᱚᱬᱦᱮ ᱨᱮᱱᱟᱜ ᱡᱟᱦᱟᱸ ᱜᱚᱲᱦᱚᱱ ᱛᱟᱦᱮᱸ ᱠᱟᱱᱟ, ᱚᱱᱟ ᱫᱚ ᱠᱞᱟᱥᱤᱠᱥᱤᱡᱚᱢ ᱟᱱᱟᱜ ᱢᱤᱫᱴᱟᱝ ᱩᱭᱦᱟᱹᱨ ᱵᱷᱟᱵᱽᱱᱟ ᱟᱛᱮ ᱚᱞᱚᱜ ᱠᱟᱱ ᱛᱟᱦᱮᱸᱫ᱾ ᱤᱱᱟᱹ ᱛᱟᱭᱚᱢ ᱚᱱᱚᱬᱦᱮ ᱨᱮ ᱡᱟᱦᱟᱸ ᱞᱮᱠᱟ ᱫᱤᱥᱩᱣᱟᱹ ᱚᱱᱚᱬᱦᱮ ᱨᱮᱱᱟᱜ ᱨᱩᱯ ᱢᱩᱴᱷᱟᱹᱱ ᱵᱚᱫᱚᱞ ᱟᱠᱟᱱᱟ, ᱚᱱᱠᱟᱜᱮ ᱥᱟᱱᱛᱟᱲᱤ ᱚᱱᱚᱬᱦᱮ ᱨᱮᱱᱟᱜ ᱦᱚᱸ ᱢᱤᱫ ᱱᱟᱣᱟ ᱦᱚᱨ ᱥᱟᱵ ᱟᱠᱟᱫᱟᱭ᱾ ᱟᱵᱚ ᱵᱚᱱ ᱧᱮᱞᱟ ᱯᱟᱹᱣᱩᱞ ᱡᱩᱡᱷᱟᱹᱨ ᱥᱚᱨᱮᱱᱟᱜ ᱚᱱᱚᱬᱦᱮ ᱥᱮᱫ ᱠᱷᱚᱱ ᱜᱮ ᱨᱳᱢᱟᱱᱴᱤᱥᱤᱡᱚᱢ ᱨᱮᱱᱟᱜ ᱮᱛᱚᱦᱚᱵ ᱡᱟᱦᱟᱸ ᱞᱮᱠᱟ ᱦᱮᱡ ᱞᱮᱱᱟ, ᱛᱮᱦᱮᱧ ᱦᱚᱸ ᱚᱱᱠᱟ ᱜᱮ ᱞᱮᱛᱟᱲ ᱪᱟᱞᱟᱜ ᱠᱟᱱᱟ᱾ ᱱᱚᱣᱟ ᱥᱟᱶᱛᱮ ᱢᱮᱥᱟ ᱟᱠᱟᱱᱟ ᱫᱩᱱᱤᱭᱟᱹ ᱨᱮᱱᱟᱜ ᱥᱟᱶᱦᱮᱫ ᱛᱮᱛᱮᱫ ᱞᱮᱠᱟᱜᱮ ᱡᱟᱦᱟᱸ ᱥᱟᱹᱨᱭᱟᱹᱲ ᱨᱮᱱᱟᱜ, ᱥᱟᱹᱨᱤ ᱨᱮᱱᱟᱜ ᱛᱮᱛᱮᱫ ᱥᱟᱶᱛᱮ ᱡᱟᱦᱟᱸ ᱢᱟᱹᱱᱢᱤᱭᱟᱜ ᱦᱮᱣᱟ, ᱢᱟᱹᱱᱢᱤᱭᱟᱜ ᱢᱚᱱᱮ ᱨᱮᱱᱟᱜ ᱡᱟᱦᱟᱸ ᱠᱷᱩᱴᱠᱷᱩᱴᱟᱹᱱᱤ, ᱢᱚᱱᱮ ᱨᱮᱱᱟᱜ ᱡᱟᱦᱟᱸ ᱵᱟᱝ ᱞᱟᱹᱭ ᱜᱟᱱᱚᱜ ᱠᱟᱛᱷᱟ ᱦᱚᱸ ᱚᱱᱚᱬᱦᱮ ᱨᱮ ᱵᱟᱹᱭ ᱵᱟᱹᱭᱛᱮ ᱥᱟᱵ ᱨᱟᱠᱟᱵ ᱦᱤᱡᱩᱜ ᱠᱟᱱᱟ᱾ সাঁওতালি ভাষার কবি সম্মেলন সরকারিভাবে আজকে প্রথম এখানে অনুষ্ঠিত হলো। এই জন্য আমি ব্যক্তিগতভাবে ধন্য, কৃতজ্ঞ মনে করছি নিজেকে যে এরকম একটি সুন্দর অনুষ্ঠান। আমাদেরকে অসুবিধা হলো যে হয়তো আমরা অনেকে বুঝতে পারছি না, সেটাও কিন্তু মনীন্দ্রবাবু তিনি প্রাঞ্জল ভাষায় ব্যাখ্যা করে দিলেন। এই প্রসঙ্গে আমার মনে পড়ছিল আমি থিয়েটারের মানুষ, প্রায় আজ থেকে অন্তত 30-35 বছর আগে আমার সাথে ᱢᱟᱨᱥᱟᱞ ᱴᱩᱰᱩ, ᱰᱤᱥᱴᱨᱤᱠᱴ ᱞᱟᱭᱵᱨᱮᱨᱤ ᱚᱯᱷᱤᱥᱟᱨ, ᱥᱟᱶ ᱥᱟᱶᱛᱮ ᱱᱚᱣᱟ ᱵᱳᱭ ᱢᱮᱞᱟ ᱨᱤᱱᱤᱡ ᱥᱮᱠᱨᱮᱴᱟᱨᱤ᱾ ᱱᱚᱣᱟ ᱡᱟᱦᱟᱸ ᱵᱟᱸᱠᱩᱲᱟ ᱡᱮᱞᱟ ᱵᱳᱭ ᱢᱮᱞᱟ ᱦᱩᱭᱩᱜ ᱠᱟᱱᱟ, ᱱᱤᱭᱟᱹ ᱫᱚ 38 ᱟᱱᱟᱜ ᱵᱳᱭ ᱢᱮᱞᱟ᱾ ᱱᱤᱭᱟᱹ ᱵᱟᱨᱟᱜ ᱡᱟᱦᱟᱸ ᱢᱮᱱᱫᱚ 2023 ᱨᱮᱱᱟᱜ ᱡᱟᱦᱟᱸ ᱵᱳᱭ ᱢᱮᱞᱟ, ᱱᱚᱣᱟ ᱨᱮᱱᱟᱜ ᱵᱤᱥᱮᱥᱚᱛᱛᱚ ᱫᱚ ᱪᱮᱫ ᱠᱟᱱᱟ? ᱵᱤᱥᱮᱥᱚᱛᱛᱚ ᱫᱚ ᱱᱤᱭᱟᱹ ᱜᱮ ᱠᱟᱱᱟ, ᱱᱮᱥ ᱫᱚ ᱡᱮᱢᱚᱱ ᱱᱟᱣᱟ ᱜᱮ ᱱᱚᱣᱟ ᱫᱚ, ᱱᱟᱣᱟ ᱜᱮ ᱢᱤᱫᱴᱮᱱ ᱥᱚᱝᱡᱳᱡᱚᱱ ᱦᱩᱭ ᱠᱟᱱᱟ ᱥᱟᱶᱛᱟᱞᱤ, ᱢᱟᱱᱮ ᱡᱟᱦᱟᱸᱭ ᱥᱟᱱᱛᱟᱲ ᱚᱱᱚᱬᱦᱤᱭᱟᱹ ᱠᱚ ᱥᱮ ᱠᱚᱵᱤ ᱠᱚ ᱟᱛᱮ ᱢᱤᱫᱴᱮᱱ ᱥᱚᱢᱢᱮᱞᱚᱱ ᱥᱮ ᱡᱚᱢᱮᱞᱟᱭ ᱢᱤᱫᱴᱮᱱ ᱠᱚᱨᱟᱣ ᱦᱩᱭᱱᱟ᱾ ᱱᱚᱣᱟ ᱢᱤᱫᱴᱮᱱ ᱱᱟᱣᱟ ᱡᱤᱱᱤᱥ ᱠᱟᱱᱟ ᱱᱮᱥ ᱫᱚ᱾ ᱟᱫᱚ ᱱᱮᱥ ᱢᱤᱫᱴᱮᱱ ᱩᱫᱽᱫᱳᱜᱽ ᱫᱚ ᱦᱟᱛᱟᱣ ᱦᱩᱭ ᱞᱮᱱ ᱜᱮᱭᱟ, ᱢᱮᱱᱠᱷᱟᱱ ᱚᱱᱠᱟᱱ ᱜᱚᱲᱚ ᱦᱚᱲ ᱵᱟᱝ ᱧᱟᱢᱚᱜ ᱠᱟᱱ ᱠᱷᱟᱹᱛᱤᱨ ᱵᱟᱝ ᱜᱟᱱᱚᱜ ᱠᱟᱱ ᱛᱟᱦᱮᱱᱟ᱾ ᱢᱮᱱᱠᱷᱟᱱ ᱢᱚᱞᱤᱱᱫᱚ ᱦᱟᱸᱥᱫᱟ ᱜᱚᱢᱠᱮ, ᱩᱱᱤᱭᱟᱜ ᱩᱫᱽᱫᱳᱜᱽ ᱛᱮ ᱱᱚᱣᱟ ᱠᱚᱨᱟᱣ ᱜᱟᱱ ᱠᱟᱱᱟ, ᱢᱤᱫᱴᱮᱱ ᱟᱹᱰᱤ ᱱᱟᱯᱟᱭ᱾ ᱟᱨ ᱱᱚᱰᱮ ᱱᱮᱥ ᱛᱤᱱᱟᱹᱜ ᱜᱟᱱ ᱥᱴᱚᱞ ᱦᱮᱡ ᱠᱟᱱᱟ? ᱴᱳᱴᱟᱞ ᱛᱤᱱᱟᱹᱜ ᱜᱟᱱ ᱥᱴᱚᱞ ᱦᱮᱡ ᱠᱟᱱᱟ? ᱥᱴᱚᱞ ᱠᱳᱞᱠᱟᱛᱟ, ᱢᱟᱱᱮ ᱵᱩᱠ ᱥᱴᱚᱞ ᱫᱚ ᱡᱷᱚᱛᱚ ᱢᱮᱥᱟ ᱠᱟᱛᱮ 88ᱴᱤ ᱥᱴᱚᱞ ᱦᱮᱡ ᱟᱠᱟᱱᱟ᱾ ᱟᱨ ᱚᱱᱟ ᱢᱩᱫᱽᱨᱮ ᱯᱩᱱᱭᱟ ᱫᱚ ᱥᱟᱱᱛᱟᱲ ᱥᱴᱚᱞ ᱠᱟᱱᱟ᱾ ᱟᱪᱪᱷᱟ᱾ ᱟᱨ ᱱᱚᱰᱮᱱᱟᱜ ᱯᱚᱛᱚᱵ ᱠᱚ ᱠᱤᱨᱤᱧ ᱟᱹᱠᱷᱨᱤᱧ ᱚᱠᱟ ᱞᱮᱠᱟ ᱦᱩᱭᱩᱜ ᱠᱟᱱᱟ? ᱵᱟᱝᱞᱟ ᱥᱮ ᱮᱴᱟᱜ ᱮᱴᱟᱜ ᱯᱟᱹᱨᱥᱤ ᱥᱟᱶ ᱥᱟᱶᱛᱮ ᱥᱟᱱᱛᱟᱲᱤ ᱦᱚᱸ? ᱫᱚ ᱟᱹᱰᱤ ᱡᱳᱨ ᱜᱮ, ᱢᱟᱱᱮ ᱟᱯᱟᱛᱚᱛᱚ ᱱᱤᱛᱚᱜ ᱡᱩᱫᱤ ᱦᱤᱥᱟᱹᱵ, ᱦᱚᱞᱟᱱᱟᱜ ᱦᱤᱥᱟᱹᱵ ᱞᱮᱠᱟᱛᱮ ᱯᱨᱟᱭ 1 ᱠᱳᱴᱤ 14-15 ᱞᱚᱠᱠᱷᱚ ᱴᱟᱠᱟ ᱨᱮᱱᱟᱜ ᱢᱚᱴᱟᱢᱩᱴᱤ ᱟᱹᱠᱷᱨᱤᱧ ᱦᱩᱭ ᱠᱟᱱᱟ ᱦᱚᱞᱟ᱾ ᱟᱫᱚ ᱛᱮᱦᱮᱧ ᱫᱚ ᱢᱩᱪᱟᱹᱫ ᱢᱟᱦᱟ ᱠᱟᱱᱟ᱾ ᱛᱮᱦᱮᱧ ᱢᱩᱪᱟᱹᱫ ᱢᱟᱦᱟ ᱦᱩᱭ ᱞᱮᱱᱠᱷᱟᱱ, ᱢᱩᱪᱟᱹᱫ ᱞᱮᱱᱠᱷᱟᱱ ᱦᱟᱸᱜ ᱵᱟᱲᱟᱭᱚᱜᱼᱟ ᱴᱳᱴᱟᱞ ᱛᱤᱱᱟᱹᱜ ᱦᱩᱭᱱᱟ᱾ ᱟᱪᱪᱷᱟ᱾ ᱟᱨ ᱱᱚᱰᱮ ᱢᱤᱫᱴᱟᱝ ᱥᱴᱚᱞ ᱠᱚ ᱥᱟᱶᱛᱮ ᱨᱚᱯᱚᱲ ᱥᱚᱢᱚᱭ ᱠᱟᱛᱷᱟ ᱠᱚ ᱨᱟᱠᱟᱵᱮᱫ ᱛᱟᱦᱮᱸᱫ ᱡᱮ ᱴᱷᱤᱠ ᱴᱷᱟᱠ ᱥᱟᱱᱛᱟᱲᱤ ᱵᱳᱭ ᱵᱟᱝ ᱠᱤᱨᱤᱧ ᱟᱹᱠᱷᱨᱤᱧᱚᱜ ᱠᱟᱱᱟ, ᱞᱟᱭᱵᱨᱮᱨᱤ ᱠᱚᱦᱚᱸ ᱵᱟᱝ ᱠᱚ ᱦᱟᱛᱟᱣ ᱮᱫᱟ᱾ ᱱᱚᱝᱠᱟᱱᱟᱜ ᱠᱟᱛᱷᱟ ᱰᱤᱥᱴᱨᱤᱠᱴ ᱞᱟᱭᱵᱨᱮᱨᱤᱭᱟᱱ ᱦᱩᱭ ᱠᱟᱛᱮᱫ ᱟᱢ ᱚᱠᱟ ᱞᱮᱠᱟᱱᱟᱜ ᱥᱟᱸᱫᱮᱥᱮᱢ ᱪᱟᱞᱟ? ᱟᱞᱮᱭᱟᱜ ᱫᱚ ᱚᱨᱰᱟᱨ ᱫᱚ, ᱮᱠᱪᱩᱭᱮᱞᱤ ᱚᱨᱰᱟᱨ ᱫᱚ ᱢᱮᱱᱟᱜᱼᱟ ᱡᱮ ᱵᱳᱭ ᱦᱟᱛᱟᱣ ᱦᱩᱭᱩᱜᱼᱟ, ᱡᱟᱦᱟᱸ ᱛᱤᱱᱟᱹᱜ ᱢᱚᱴᱟᱢᱩᱴᱤ ᱥᱴᱚᱞ ᱢᱮᱱᱟᱜᱼᱟ ᱩᱱᱠᱩᱣᱟᱜ, ᱡᱟᱦᱟᱸᱭ ᱞᱟᱭᱵᱨᱮᱨᱤ ᱠᱚ ᱢᱮᱱᱟᱜ ᱠᱚᱣᱟ, ᱢᱤᱱᱤᱢᱟᱢ 15ᱴᱤ ᱥᱴᱚᱞ ᱠᱚᱵᱷᱟᱨ ᱦᱩᱭᱩᱜ ᱛᱟᱠᱚᱣᱟ᱾ ᱚᱱᱠᱟᱜᱮ 130ᱴᱤ ᱞᱟᱭᱵᱨᱮᱨᱤ ᱢᱮᱱᱟᱜᱼᱟ, 130ᱴᱤ ᱢᱚᱫᱽᱫᱷᱮ ᱨᱮ ᱟᱹᱰᱤ ᱜᱟᱱ ᱜᱮ ᱵᱚᱱᱫᱚ ᱢᱮᱱᱟᱜᱼᱟ᱾ ᱛᱚ ᱩᱱᱠᱩ ᱡᱟᱦᱟᱸᱭ ᱞᱟᱭᱵᱨᱮᱨᱤᱭᱟᱱ ᱠᱚ ᱠᱟᱱᱟ ᱠᱚ, ᱩᱱᱠᱩᱣᱟᱜ ᱱᱤᱥᱪᱚᱭ ᱰᱤᱢᱟᱱᱰ ᱨᱮᱡᱤᱥᱴᱟᱨ ᱨᱮ ᱦᱚᱭᱛᱳ ᱚᱱᱠᱟ ᱤᱧ ᱚᱱᱠᱟᱧ ᱟᱴᱠᱟᱨ ᱮᱫᱟ ᱪᱮᱫ, ᱰᱤᱢᱟᱱᱰ ᱦᱚᱭᱛᱳ ᱚᱱᱠᱟ ᱟᱵᱚ ᱥᱟᱱᱛᱟᱲ ᱞᱮᱠᱟᱛᱮ ᱰᱤᱢᱟᱱᱰ ᱵᱟᱠᱚ ᱮᱢ ᱮᱫᱟ, ᱚᱱᱠᱟ ᱞᱮᱠᱟᱛᱮ ᱦᱚᱭᱛᱳ ᱰᱤᱢᱟᱱᱰ ᱞᱮᱠᱟ ᱛᱮᱜᱮ ᱛᱚ ᱠᱤᱨᱤᱧᱚᱜᱼᱟ᱾ ᱛᱚ ᱚᱱᱟ ᱰᱤᱢᱟᱱᱰ ᱴᱟᱜ ᱪᱮᱫ ᱪᱚ ᱵᱟᱝ ᱦᱩᱭᱩᱜ ᱠᱟᱱᱟ, ᱚᱱᱟ ᱠᱷᱟᱹᱛᱤᱨ ᱜᱮ ᱦᱚᱭᱛᱳ ᱟᱵᱚ ᱵᱳᱭ ᱠᱚ, ᱢᱟᱱᱮ ᱞᱟᱭᱵᱨᱮᱨᱤ ᱠᱚ ᱵᱟᱠᱚ ᱦᱟᱛᱟᱣ ᱮᱫᱟ᱾ ᱠᱤᱪᱷᱩ ᱠᱤᱪᱷᱩ ᱫᱚᱠᱚ ᱦᱟᱛᱟᱣ ᱠᱟᱫᱟ, ᱢᱤᱫ ᱵᱟᱨ ᱡᱟᱦᱟᱸᱭ ᱠᱚ ᱢᱚᱴᱟᱢᱩᱴᱤ ᱥᱟᱱᱛᱟᱲ ᱮᱞᱟᱠᱟ ᱨᱮ ᱡᱟᱦᱟᱸ ᱛᱤᱱᱟᱹᱜ ᱞᱟᱭᱵᱨᱮᱨᱤ ᱠᱚ ᱢᱮᱱᱟᱜᱼᱟ, ᱩᱱᱠᱩ ᱫᱚᱠᱚ ᱦᱟᱛᱟᱣ ᱫᱚᱠᱚ ᱦᱟᱛᱟᱣ ᱮᱫᱟ, ᱢᱮᱱᱠᱷᱟᱱ ᱠᱟᱹᱴᱤᱡ ᱥᱚᱝᱠᱷᱟ ᱫᱚ ᱠᱚᱢ ᱜᱮᱭᱟ᱾ ᱟᱪᱪᱷᱟ, ᱟᱪᱪᱷᱟ᱾ ᱟᱨ ᱱᱚᱜᱼᱚᱭ ᱡᱮ ᱯᱚᱛᱚᱵ ᱤᱫᱤ ᱠᱟᱛᱮᱫ ᱥᱮ ᱱᱚᱜᱼᱚᱭ ᱠᱚᱵᱤ ᱥᱚᱢᱢᱮᱞᱚᱱ ᱠᱚ ᱤᱫᱤ ᱠᱟᱛᱮᱫ ᱛᱟᱭᱚᱢ ᱫᱟᱨᱟᱢᱟᱜ ᱩᱭᱦᱟᱹᱨ ᱵᱷᱟᱵᱽᱱᱟ ᱚᱠᱟ ᱞᱮᱠᱟ ᱛᱟᱦᱮᱱ ᱠᱟᱱᱟ? ᱦᱟᱯᱮᱱ ᱫᱤᱱ ᱛᱟᱭᱚᱢ ᱫᱟᱨᱟᱢ ᱧᱮᱞ ᱦᱩᱭ ᱞᱮᱱ ᱜᱮ, ᱱᱮᱥ ᱫᱚ ᱱᱚᱣᱟ ᱛᱚ ᱯᱳᱭᱞᱳ ᱠᱚᱨᱟᱣ ᱦᱩᱭᱱᱟ, ᱮᱨᱯᱚᱨᱮ ᱦᱟᱯᱮᱱ ᱫᱤᱱ ᱱᱚᱝᱠᱟ ᱢᱤᱫᱴᱮᱱ ᱪᱮᱥᱴᱟ ᱦᱩᱭᱩᱜ ᱠᱟᱱᱟ ᱡᱟᱛᱮ ᱥᱟᱱᱛᱟᱲ ᱯᱨᱳᱜᱨᱟᱢ, ᱢᱟᱱᱮ ᱥᱟᱱᱛᱟᱲ ᱱᱚᱣᱟ ᱠᱚᱵᱤ ᱥᱚᱢᱢᱮᱞᱚᱱ ᱥᱟᱶ ᱥᱟᱶᱛᱮ ᱮᱴᱟᱜ ᱞᱟᱠᱪᱟᱨ ᱟᱠᱷᱲᱟ ᱠᱚᱦᱚᱸ ᱫᱚᱦᱚ ᱠᱟᱛᱮ ᱢᱚᱴᱟᱢᱩᱴᱤ ᱢᱤᱫ ᱫᱤᱱ ᱞᱮᱠᱟ ᱡᱩᱫᱤ ᱠᱚᱨᱟᱣ ᱜᱟᱱᱚᱜ ᱠᱷᱟᱱ ᱟᱹᱰᱤ ᱱᱟᱯᱟᱭ ᱠᱚᱜᱼᱟ, ᱚᱱᱠᱟ ᱤᱧᱤᱧ ᱟᱴᱠᱟᱨ ᱮᱫᱟ ᱟᱨ ᱪᱮᱫ᱾ ᱟᱫᱚ ᱛᱤᱱᱟᱹᱜ ᱜᱟᱱ ᱜᱟᱱᱚᱜᱼᱟ ᱚᱱᱟ ᱵᱚᱱ ᱧᱮᱞ ᱞᱮᱜᱮ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱜᱚᱢᱠᱮ, ᱢᱟ ᱮᱱᱠᱷᱟᱱ ᱡᱚᱦᱟᱨ ᱜᱮ᱾ ᱡᱚᱦᱟᱨ᱾ ᱤᱧᱟᱹᱜ ᱧᱩᱛᱩᱢ ᱫᱚ ᱥᱟᱱᱛᱚᱱᱟ ᱦᱮᱢᱵᱨᱚᱢ᱾ ᱟᱨ ᱚᱲᱟᱜ ᱫᱚ? ᱚᱲᱟᱜ ᱫᱚ ᱱᱟᱨᱟᱱᱯᱩᱨ, ᱱᱚᱰᱮ ᱫᱚ ᱛᱟᱦᱮᱱ ᱦᱩᱭᱩᱜ ᱠᱟᱱᱟ ᱵᱟᱸᱠᱩᱲᱟ ᱨᱮ᱾ ᱱᱚᱜᱼᱚᱭ ᱵᱟᱸᱠᱩᱲᱟ ᱵᱳᱭ ᱢᱮᱞᱟ ᱨᱮ ᱱᱚᱜᱼᱚᱭ ᱵᱤᱵᱷᱤᱱᱱᱚ ᱥᱴᱚᱞ ᱠᱚᱨᱮ ᱞᱮ ᱧᱮᱞᱮᱫ ᱢᱮᱭᱟ ᱡᱮ ᱟᱢ ᱵᱳᱭ ᱠᱚᱢ ᱧᱮᱞ ᱮᱫᱟ᱾ ᱟᱨ ᱱᱚᱰᱮ ᱦᱮᱡ ᱠᱟᱛᱮ ᱪᱮᱫ ᱞᱮᱠᱟᱢ ᱵᱩᱡᱽ ᱮᱫᱟ, ᱪᱮᱫ ᱠᱚᱢ ᱧᱮᱞ ᱮᱫᱟ? ᱟᱹᱰᱤ ᱵᱮᱥ, ᱟᱹᱰᱤ ᱵᱷᱟᱜᱮ᱾ ᱛᱚ ᱱᱚᱣᱟ ᱵᱮᱥ ᱵᱩᱡᱷᱟᱹᱜ ᱠᱟᱱᱟ, ᱱᱤᱭᱟᱹ ᱜᱮ ᱯᱳᱭᱞᱳ ᱥᱮᱨᱢᱟ 2023 ᱨᱮ ᱟᱵᱚᱣᱟᱜ ᱢᱟᱱᱮ ᱥᱟᱱᱛᱟᱲᱤ ᱥᱴᱚᱞ ᱦᱮᱡ ᱟᱠᱟᱱᱟ, ᱱᱚᱣᱟ ᱵᱳᱭ ᱥᱴᱚᱞ᱾ ᱚᱱᱟᱜᱮ ᱵᱷᱟᱜᱮ ᱵᱩᱡᱷᱟᱹᱜ ᱠᱟᱱᱟ ᱟᱨᱠᱤ, ᱫᱟᱣ ᱵᱚᱱ ᱧᱟᱢ ᱟᱠᱟᱫᱟ, ᱟᱹᱰᱤ ᱵᱷᱟᱜᱮ᱾ ᱯᱩᱱᱭᱟ ᱥᱴᱚᱞ ᱦᱮᱡ ᱟᱠᱟᱱᱟ᱾ ᱦᱮᱸ, ᱛᱚ ᱧᱮᱞ ᱦᱩᱭᱩᱜ ᱠᱟᱱᱟ ᱵᱳᱭ ᱠᱚ ᱪᱮᱫ ᱞᱮᱠᱟᱱᱟᱜ ᱦᱮᱡ ᱟᱠᱟᱱᱟ, ᱚᱱᱟ ᱵᱷᱟᱜᱮ ᱵᱩᱡᱷᱟᱹᱜ ᱠᱟᱱᱟ, ᱦᱟᱛᱟᱣ ᱦᱩᱭᱩᱜᱼᱟ᱾ ᱵᱟᱸᱠᱩᱲᱟ ᱡᱮᱞᱟ ᱨᱮᱱᱟᱜ ᱵᱳᱭ ᱢᱮᱞᱟ ᱨᱮᱱᱟᱜ ᱩᱢᱮᱨ ᱦᱩᱭᱩᱜ ᱠᱟᱱᱟ ᱱᱮᱥ 38 ᱵᱚᱪᱷᱚᱨ᱾ 37 ᱵᱚᱪᱷᱚᱨ ᱛᱟᱭᱚᱢ ᱵᱟᱸᱠᱩᱲᱟ ᱵᱳᱭ ᱢᱮᱞᱟ ᱨᱮᱱᱟᱜ ᱢᱚᱧᱪᱚ ᱨᱮ ᱟᱵᱚ ᱛᱮᱦᱮᱧ ᱥᱟᱱᱛᱟᱲᱤ ᱠᱚᱵᱤ ᱠᱚᱵᱚᱱ ᱢᱤᱫ ᱫᱟᱲᱮᱭᱟᱜ ᱫᱚ, ᱱᱚᱣᱟ ᱫᱚ ᱟᱹᱰᱤ ᱨᱟᱹᱥᱠᱟᱹ, ᱟᱹᱰᱤ ᱜᱚᱨᱚᱵᱽ ᱜᱮ ᱵᱩᱡᱷᱟᱹᱜ ᱠᱟᱱᱟ᱾ ᱵᱟᱸᱠᱩᱲᱟ ᱵᱳᱭ ᱢᱮᱞᱟ ᱨᱮᱱᱟᱜ ᱱᱟᱜᱟᱢ ᱨᱮ ᱢᱤᱫᱴᱟᱝ ᱱᱟᱣᱟ ᱠᱟᱨᱛᱮ ᱢᱤᱫᱴᱟᱝ ᱚᱞ ᱮᱱᱟ, ᱡᱟᱦᱟᱸ ᱫᱚ ᱦᱩᱭᱩᱜ ᱠᱟᱱᱟ ᱵᱟᱸᱠᱩᱲᱟ ᱰᱤᱥᱴᱨᱤᱠᱴ ᱞᱟᱭᱵᱨᱮᱨᱤᱭᱟᱱ ᱟᱹᱰᱤ ᱢᱟᱱᱚᱛᱟᱱ ᱢᱟᱨᱥᱟᱞ ᱴᱩᱰᱩ ᱜᱚᱢᱠᱮᱭᱟᱜ ᱥᱚᱦᱚᱫ ᱟᱨ ᱫᱤᱥ ᱦᱩᱫᱤᱥ ᱥᱟᱶᱛᱮ ᱱᱮ ᱦᱚᱲᱟᱜ ᱠᱩᱨᱩᱢᱩᱴᱩ ᱛᱮ ᱱᱚᱣᱟ ᱫᱚ ᱥᱟᱹᱨᱤᱭᱮᱱ ᱛᱮ ᱱᱮ ᱦᱚᱲ ᱦᱚᱸ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱟᱭᱚᱢ ᱫᱟᱨᱟᱢ ᱟᱨᱦᱚᱸ ᱚᱠᱟ ᱞᱮᱠᱟ ᱠᱩᱠᱢᱩ? ᱦᱮᱸ, ᱛᱟᱭᱚᱢ ᱫᱟᱨᱟᱢ ᱫᱚ ᱵᱟᱸᱠᱩᱲᱟ ᱡᱮᱞᱟ ᱟᱹᱰᱤ ᱥᱟᱸᱜᱮ ᱚᱱᱚᱬᱦᱤᱭᱟᱹ ᱠᱚ ᱦᱮᱱᱟᱜ ᱠᱚ ᱛᱟᱵᱚᱱᱟ, ᱡᱟᱹᱱᱤᱡ ᱠᱷᱟᱱ 100 ᱠᱷᱚᱱ ᱪᱮᱛᱟᱱ᱾ ᱢᱮᱱᱠᱷᱟᱱ ᱱᱮᱥ ᱫᱚ ᱢᱩᱴᱷᱟᱹᱭ 15 ᱡᱚᱱ ᱵᱚᱱ ᱱᱮᱣᱛᱟ ᱫᱟᱲᱮ ᱠᱮᱫ ᱠᱚᱣᱟ᱾ ᱛᱟᱭᱚᱢ ᱫᱟᱨᱟᱢ ᱫᱤᱱ ᱫᱚ ᱡᱟᱛᱮ ᱥᱟᱨᱟᱫᱤᱱ ᱫᱷᱟᱹᱨᱤᱡ ᱵᱚᱱ ᱯᱨᱳᱜᱨᱟᱢ ᱫᱟᱲᱮᱭᱟᱜ ᱢᱟ, ᱡᱚᱛᱚ ᱠᱚᱵᱚᱱ ᱦᱚᱦᱚ ᱫᱟᱲᱮ ᱠᱚᱣᱟ, ᱱᱚᱝᱠᱟᱱ ᱠᱩᱨᱩᱢᱩᱴᱩ ᱛᱟᱦᱮᱱ ᱢᱟ᱾ ᱮᱵᱚᱝ ᱱᱮ ᱦᱚᱲ ᱯᱟᱦᱴᱟ ᱫᱚ ᱵᱟᱝ, ᱥᱟᱱᱟᱢ ᱚᱱᱚᱬᱦᱤᱭᱟᱹ ᱠᱚ, ᱚᱱᱚᱞᱤᱭᱟᱹ ᱠᱚ, ᱮᱴᱟᱜ ᱮᱴᱟᱜ ᱜᱟᱞᱢᱟᱨᱟᱣ ᱟᱠᱷᱲᱟ ᱦᱚᱸᱵᱚᱱ ᱥᱟᱹᱛ ᱥᱟᱯᱲᱟᱣ ᱫᱟᱲᱮᱭᱟᱜ ᱢᱟ, ᱱᱚᱝᱠᱟᱱ ᱟᱠᱷᱲᱟ ᱥᱮ ᱮᱠᱷᱮᱱ ᱱᱚᱣᱟ ᱠᱚᱵᱤ ᱚᱱᱚᱞᱤᱭᱟᱹ ᱠᱚᱫᱚ ᱵᱟᱝ, ᱮᱱᱮᱡ ᱥᱮᱨᱮᱧ ᱟᱠᱷᱲᱟ ᱦᱚᱸ ᱛᱟᱦᱮᱱ ᱢᱟ᱾ ᱥᱟᱶ ᱥᱟᱶᱛᱮ ᱵᱟᱸᱠᱩᱲᱟ ᱡᱮᱞᱟ ᱵᱳᱭ ᱢᱮᱞᱟ ᱨᱮ ᱟᱨᱦᱚᱸ ᱱᱮᱥ ᱫᱚ ᱢᱤᱫᱴᱟᱝ ᱠᱷᱚᱱ ᱯᱚᱱᱭᱟ ᱵᱚᱞ ᱥᱴᱚᱞ ᱦᱩᱭ ᱠᱟᱱᱟ, ᱚᱱᱟ ᱟᱨᱦᱚᱸ ᱦᱤᱡᱩᱜ ᱠᱟᱱ ᱥᱮᱨᱢᱟ ᱫᱚ ᱟᱨᱦᱚᱸ 10ᱴᱤ ᱦᱩᱭᱩᱜ ᱢᱟ᱾ ᱮᱠᱷᱮᱱ ᱥᱴᱚᱞ ᱥᱩᱢᱩᱝ ᱫᱚ ᱵᱟᱝ, ᱚᱱᱟᱨᱮ ᱡᱮᱢᱚᱱ ᱟᱹᱰᱤ ᱥᱟᱸᱜᱮ ᱥᱟᱸᱜᱮ ᱡᱮᱢᱚᱱ ᱵᱳᱭ ᱵᱚᱱ ᱠᱤᱨᱤᱧ ᱢᱟᱵᱚᱱ, ᱟᱹᱠᱷᱨᱤᱧ ᱢᱟᱵᱚᱱ, ᱱᱚᱣᱟ ᱟᱸᱥ ᱱᱮ ᱦᱚᱲ ᱯᱟᱦᱴᱟ ᱠᱷᱚᱱ ᱛᱟᱦᱮᱱ ᱠᱟᱱᱟ᱾ ᱟᱹᱰᱤ ᱟᱹᱰᱤ ᱥᱟᱨᱦᱟᱣ᱾ ᱦᱮᱸ, ᱦᱳᱭ, ᱥᱟᱨᱦᱟᱣ ᱜᱮ᱾ ᱟᱢᱟᱜ ᱩᱯᱨᱩᱢ ᱜᱮ ᱥᱟᱱᱟᱢ ᱠᱚ ᱞᱟᱹᱜᱤᱫ᱾ ᱤᱧ ᱫᱚ ᱢᱚᱞᱤᱱᱫᱟ ᱦᱟᱸᱥᱫᱟ᱾ ᱤᱧ ᱫᱚ ᱱᱚᱣᱟ ᱡᱟᱦᱟᱸ ᱵᱳᱭ ᱢᱮᱞᱟ ᱨᱮᱱᱟᱜ ᱡᱟᱦᱟᱸ ᱟᱞᱳᱪᱚᱱᱟ ᱟᱠᱷᱲᱟ ᱥᱮ ᱠᱚᱵᱤ ᱥᱚᱢᱢᱮᱞᱚᱱ, ᱚᱱᱟ ᱵᱟᱸᱠᱩᱲᱟ ᱡᱮᱞᱟ 38 ᱵᱳᱭ ᱢᱮᱞᱟ ᱨᱮ, ᱚᱱᱟ ᱨᱮᱱ ᱢᱤᱫᱴᱟᱝ ᱥᱚᱫᱚᱥᱥᱚ ᱞᱮᱠᱟᱛᱮ ᱢᱮᱱᱟᱜ ᱠᱟᱫᱤᱧᱟ᱾ ᱵᱟᱝ ᱨᱮᱦᱚᱸ ᱤᱧ ᱫᱚ ᱥᱟᱨ ᱥᱟᱹᱜᱩᱱ ᱯᱚᱛᱨᱤᱠᱟ ᱨᱮᱱ ᱥᱟᱯᱲᱟᱣᱤᱡ ᱠᱟᱹᱱᱟᱹᱧ᱾ ᱡᱚᱦᱟᱨ᱾ ᱡᱚᱦᱟᱨ ᱜᱮ᱾ ᱛᱮᱦᱮᱧ ᱟᱞᱮ ᱡᱷᱚᱛᱚ ᱱᱚᱰᱮ ᱵᱟᱸᱠᱩᱲᱟ ᱤᱭᱩᱱᱤᱵᱷᱟᱨᱥᱤᱴᱤ ᱥᱟᱱᱛᱟᱲᱤ ᱰᱤᱯᱟᱨᱴᱢᱮᱱᱴ ᱠᱷᱚᱱ ᱞᱮ ᱦᱮᱡ ᱟᱠᱟᱱᱟ᱾ ᱛᱮᱦᱮᱧ ᱱᱚᱰᱮ ᱦᱮᱡ ᱠᱟᱛᱮ ᱞᱮ ᱧᱮᱞ ᱠᱮᱫᱟ ᱡᱮ ᱟᱵᱚ ᱥᱟᱱᱛᱟᱲᱤ ᱵᱳᱭ ᱢᱮᱞᱟ ᱨᱮ ᱟᱨᱠᱤ ᱟᱵᱚ ᱥᱟᱱᱛᱟᱲᱟᱜ ᱦᱚᱸ ᱵᱳᱭ ᱫᱚᱠᱟᱱ ᱠᱚᱠᱚ ᱫᱚᱦᱚ ᱟᱠᱟᱫᱟ᱾ ᱟᱨ ᱱᱚᱰᱮ ᱥᱟᱺᱜᱤᱧ ᱠᱷᱚᱱ ᱚᱱᱚᱞᱤᱭᱟᱹ ᱠᱚ, ᱚᱱᱚᱬᱦᱤᱭᱟᱹ ᱠᱚ, ᱟᱨ ᱚᱱᱟ ᱥᱟᱶᱛᱮ ᱢᱟᱹᱱᱟᱱ ᱜᱚᱢᱠᱮ ᱠᱚ ᱥᱟᱱᱟᱢ ᱠᱚᱜᱮ ᱥᱮᱴᱮᱨ ᱠᱚ ᱛᱟᱦᱮᱸ ᱠᱟᱱᱟ᱾ ᱩᱱᱠᱩ ᱠᱚᱣᱟᱜ ᱚᱱᱚᱬᱦᱮ ᱠᱚ ᱟᱨ ᱟᱵᱚ, ᱢᱟᱱᱮ, ᱟᱞᱮ ᱞᱮᱠᱟᱱ ᱡᱩᱣᱟᱹᱱ ᱠᱚ ᱩᱛᱱᱟᱹᱣ ᱞᱟᱜᱟᱱ ᱛᱮ ᱠᱟᱛᱷᱟ ᱵᱟᱨᱛᱟ ᱠᱚ, ᱟᱹᱰᱤ ᱫᱟᱢᱟᱱ ᱫᱟᱢᱟᱱ ᱠᱟᱛᱷᱟ ᱠᱚᱞᱮ ᱟᱸᱡᱚᱢ ᱠᱮᱫᱟ, ᱟᱵᱚ ᱠᱚ ᱩᱫᱽᱜᱟᱹᱣ ᱞᱟᱜᱟᱱ ᱛᱮ᱾ ᱟᱨ ᱱᱚᱜᱼᱚᱭ ᱡᱮ ᱵᱳᱭ ᱢᱮᱞᱟ, ᱱᱚᱰᱮ ᱟᱵᱚ ᱥᱟᱱᱛᱟᱲᱤ ᱥᱟᱶᱦᱮᱫ ᱩᱛᱱᱟᱹᱣ ᱞᱟᱜᱟᱱ ᱛᱮ ᱥᱟᱹᱨᱤᱜᱮ ᱟᱵᱚ ᱠᱚᱣᱟᱜ ᱯᱩᱛᱷᱤ ᱠᱚᱫᱚ ᱛᱤᱱᱟᱹᱜ ᱜᱟᱱ, ᱢᱟᱱᱮ, ᱫᱚᱨᱠᱟᱨ ᱠᱟᱱᱟ ᱥᱮ ᱛᱤᱱᱟᱹᱜ ᱮᱱᱮᱢ ᱢᱮᱱᱟᱜᱼᱟ ᱱᱚᱣᱟ ᱯᱩᱛᱷᱤ ᱯᱚᱛᱚᱵ ᱨᱮᱱᱟᱜ, ᱱᱚᱣᱟ ᱠᱚᱦᱚᱸᱞᱮ ᱵᱟᱰᱟᱭ ᱧᱟᱢ ᱠᱮᱫᱟ᱾ ᱟᱨ ᱚᱱᱟ ᱠᱷᱟᱹᱛᱤᱨ ᱛᱮ ᱱᱚᱣᱟ ᱯᱩᱛᱷᱤ ᱫᱚ, ᱢᱟᱱᱮ, ᱱᱤᱭᱟᱹ ᱫᱷᱟᱣ, ᱞᱟᱦᱟ ᱥᱮᱨᱢᱟ ᱠᱷᱚᱱ ᱫᱚ ᱱᱤᱭᱟᱹ ᱫᱷᱟᱣ ᱫᱚ ᱡᱟᱹᱥᱛᱤ ᱜᱮ ᱵᱟᱹᱭᱥᱟᱹᱣ ᱟᱠᱟᱱᱟ, ᱯᱩᱱᱭᱟ ᱥᱴᱚᱞ ᱵᱟᱹᱭᱥᱟᱹᱣ ᱟᱠᱟᱱᱟ᱾ ᱟᱨ ᱱᱤᱭᱟᱹ ᱯᱚᱨᱮ ᱫᱷᱟᱣ ᱦᱚᱸ ᱡᱟᱛᱮ ᱟᱨᱦᱚᱸ ᱡᱟᱹᱥᱛᱤᱜ ᱛᱟᱵᱚᱱ ᱢᱟ, ᱱᱤᱭᱟᱹ ᱜᱮᱞᱮ ᱨᱤᱠᱟᱹᱭᱟ, ᱟᱥᱟᱭᱟᱞᱮ᱾ ᱱᱚᱣᱟ ᱵᱳᱭ ᱢᱮᱞᱟ ᱨᱮᱫᱚ ᱱᱤᱭᱟᱹ ᱜᱮ ᱯᱳᱭᱞᱳ ᱥᱮ ᱞᱟᱦᱟ ᱛᱮᱦᱚᱸ ᱯᱮ ᱦᱮᱡ ᱟᱠᱟᱱᱟ? ᱤᱧ ᱫᱚ ᱞᱟᱦᱟ ᱛᱮᱦᱚᱸᱧ ᱦᱮᱡ ᱟᱠᱟᱱᱟ, ᱞᱟᱦᱟ ᱥᱮᱨᱢᱟ ᱦᱚᱸ᱾ ᱛᱚ ᱱᱚᱰᱮ ᱱᱚᱣᱟ ᱵᱳᱭ ᱢᱮᱞᱟ ᱨᱮ ᱥᱮᱴᱮᱨ ᱠᱟᱛᱮ ᱱᱚᱰᱮᱱᱟᱜ ᱮᱠᱥᱯᱤᱨᱤᱭᱮᱱᱥ ᱚᱠᱟ ᱞᱮᱠᱟ? ᱱᱚᱰᱮᱱᱟᱜ ᱮᱠᱥᱯᱤᱨᱤᱭᱮᱱᱥ ᱥᱟᱹᱨᱤᱜᱮ, ᱢᱟᱱᱮ, ᱢᱤᱫᱴᱮᱱ ᱡᱟᱦᱟᱱᱟᱜ ᱡᱟᱭᱜᱟ ᱨᱮ ᱥᱮᱱ ᱞᱮᱠᱷᱟᱱ ᱢᱤᱫᱴᱮᱱ ᱱᱟᱣᱟ ᱱᱟᱣᱟ ᱮᱠᱥᱯᱤᱨᱤᱭᱮᱱᱥ ᱦᱩᱭᱩᱜᱼᱟ᱾ ᱚᱱᱠᱟᱜᱮ ᱱᱚᱣᱟ ᱞᱟᱦᱟ ᱥᱮᱨᱢᱟ ᱥᱮ ᱱᱤᱭᱟᱹ ᱥᱮᱨᱢᱟ ᱵᱳᱭ ᱢᱮᱞᱟ ᱨᱮ ᱦᱮᱡ ᱠᱟᱛᱮ, ᱢᱟᱱᱮ, ᱟᱹᱰᱤ ᱜᱟᱱ ᱜᱮ ᱮᱠᱥᱯᱤᱨᱤᱭᱮᱱᱥ ᱦᱩᱭ ᱠᱟᱱᱟ᱾ ᱱᱚᱜᱼᱚᱭ ᱡᱮ ᱵᱳᱭ ᱠᱚᱫᱚ ᱥᱟᱹᱨᱤᱜᱮ ᱪᱮᱫ ᱟᱵᱚᱣᱟᱜ ᱞᱟᱹᱠᱛᱤ ᱠᱟᱱᱟ, ᱥᱮ ᱵᱳᱭ ᱠᱚ ᱛᱤᱱᱟᱹᱜ ᱴᱟ ᱟᱵᱚᱣᱟᱜ ᱫᱚᱨᱠᱟᱨ ᱠᱟᱱᱟ, ᱚᱱᱟ ᱥᱟᱶᱛᱮ ᱱᱚᱜᱼᱚᱭ ᱟᱭᱢᱟ ᱦᱚᱲ ᱥᱟᱶᱛᱮ ᱩᱯᱨᱩᱢ ᱥᱮ ᱨᱚᱲ ᱨᱚᱯᱚᱲ, ᱩᱱᱠᱩ ᱴᱷᱮᱱ ᱠᱷᱚᱱ ᱵᱩᱜᱤ ᱵᱟᱹᱲᱤᱡ ᱡᱩᱫᱟᱹ ᱠᱟᱛᱷᱟ ᱠᱚ ᱟᱸᱡᱚᱢ ᱥᱮ ᱱᱟᱯᱟᱭ ᱜᱮᱭᱟᱱ ᱦᱚᱸ, ᱚᱱᱟ ᱠᱚ ᱥᱟᱱᱟᱢ ᱠᱚ, ᱢᱟᱱᱮ, ᱧᱟᱢ ᱟᱠᱟᱱᱟ᱾ ᱮᱠᱫᱚᱢ ᱟᱹᱰᱤ ᱨᱟᱹᱥᱠᱟᱹ ᱞᱮ ᱵᱩᱡᱽ ᱮᱫᱟ᱾ ᱡᱮᱦᱮᱛᱩ ᱞᱟᱦᱟ ᱫᱷᱟᱣ ᱤᱧ ᱦᱮᱡ ᱞᱮᱱᱟ, ᱞᱟᱦᱟ ᱫᱷᱟᱣ ᱤᱧ ᱧᱮᱞ ᱞᱮᱫᱟ ᱱᱚᱝᱠᱟ ᱫᱚ ᱵᱟᱠᱚ ᱛᱟᱦᱮᱸ ᱠᱟᱱᱟ, ᱥᱮᱴᱮᱨ ᱵᱟᱠᱚ ᱛᱟᱦᱮᱸ ᱠᱟᱱᱟ, ᱠᱤᱱᱛᱩ ᱱᱤᱭᱟᱹ ᱫᱷᱟᱣ ᱫᱚ ᱟᱵᱚ ᱥᱟᱱᱛᱟᱲ ᱠᱚ ᱟᱭᱢᱟ ᱠᱚᱜᱮ ᱥᱮᱴᱮᱨ ᱢᱮᱱᱟᱜ ᱠᱚᱣᱟ ᱟᱨ ᱟᱹᱰᱤ ᱨᱟᱹᱥᱠᱟᱹ ᱞᱮ ᱵᱩᱡᱽ ᱮᱫᱟ ᱡᱮ ᱵᱟᱝ, ᱟᱵᱚ ᱥᱟᱱᱛᱟᱲ ᱦᱚᱸ ᱡᱮ ᱱᱚᱜᱼᱚᱭ ᱡᱮ ᱵᱳᱭ ᱢᱮᱞᱟ ᱨᱮᱱᱟᱜ ᱜᱩᱨᱩᱛᱛᱚ ᱪᱮᱫ ᱠᱟᱱᱟ, ᱥᱮ ᱟᱵᱚ ᱥᱟᱶᱛᱟ ᱩᱛᱱᱟᱹᱣ ᱞᱟᱜᱟᱱ ᱛᱮ ᱥᱟᱹᱨᱤᱜᱮ ᱛᱤᱱᱟᱹᱜ ᱴᱟ ᱫᱚᱨᱠᱟᱨ ᱠᱟᱱᱟ, ᱱᱚᱣᱟ ᱠᱚᱠᱚ ᱵᱩᱡᱽ ᱠᱟᱫᱟ ᱥᱮ ᱦᱮᱡ ᱥᱮᱴᱮᱨ ᱟᱠᱟᱱᱟ ᱠᱚ, ᱟᱹᱰᱤ ᱨᱟᱹᱥᱠᱟᱹ ᱞᱮ ᱵᱩᱡᱽ ᱮᱫᱟ᱾ ᱥᱤᱠᱷᱟ ᱦᱮᱢᱵᱨᱚᱢ᱾ ᱥᱟᱨᱱᱟ ᱥᱚᱨᱮᱱ᱾ ᱚᱠᱟ ᱠᱷᱚᱱᱮᱢ ᱦᱮᱡ ᱠᱟᱱᱟ? ᱤᱧ ᱠᱩᱞᱯᱩᱨᱟ ᱠᱷᱚᱱᱤᱧ ᱦᱮᱡ ᱠᱟᱱᱟ, ᱨᱟᱱᱤᱵᱟᱸᱫᱷ ᱵᱞᱚᱠ᱾ ᱟᱪᱪᱷᱟ, ᱱᱚᱰᱮ ᱱᱚᱣᱟ ᱵᱟᱸᱠᱩᱲᱟ ᱵᱳᱭ ᱢᱮᱞᱟ ᱨᱮ ᱥᱮᱴᱮᱨ ᱠᱟᱛᱮ ᱟᱢᱟᱜ ᱚᱠᱟ ᱞᱮᱠᱟ ᱟᱹᱱᱟᱹᱭᱠᱟᱹᱣ, ᱚᱠᱟ ᱞᱮᱠᱟ? ᱟᱹᱱᱟᱹᱭᱠᱟᱹᱣ ᱟᱹᱰᱤ ᱜᱚᱨᱚᱵᱟᱱᱟᱜ ᱟᱹᱭᱠᱟᱹᱜ ᱠᱟᱱᱟ ᱡᱮ ᱩᱱᱟᱹᱜ ᱜᱟᱱ ᱚᱱᱚᱲᱦᱤᱭᱟᱹ ᱠᱚ ᱩᱰᱩᱠᱚᱜ ᱠᱟᱱᱟ ᱟᱨ ᱩᱰᱩᱠᱚᱜ ᱜᱮ ᱦᱮᱱᱟᱜ ᱠᱚᱣᱟ, ᱛᱚ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱪᱪᱷᱟ ᱢᱟᱹᱭ, ᱟᱢᱟᱜ ᱧᱩᱛᱩᱢ ᱫᱚ? ᱤᱧ ᱧᱩᱛᱩᱢ ᱫᱚ ᱢᱚᱢᱚᱛᱟ ᱢᱟᱦᱟᱛᱚ᱾ ᱟᱪᱪᱷᱟ, ᱟᱢ ᱫᱚ ᱥᱟᱱᱛᱟᱲᱤ ᱛᱮᱢ ᱯᱟᱲᱦᱟᱜ ᱠᱟᱱᱟ? ᱦᱮᱸ᱾ ᱥᱟᱱᱛᱟᱲᱤ ᱛᱮ ᱱᱩᱱᱟᱹᱜ ᱢᱚᱡᱮᱢ ᱨᱚᱲ ᱠᱟᱱᱟ, ᱥᱟᱱᱛᱟᱲᱤ ᱛᱮ ᱱᱚᱰᱮ ᱯᱚᱛᱚᱵ ᱟᱹᱠᱷᱨᱤᱧ ᱚᱱᱟ ᱥᱟᱶᱛᱮ ᱠᱚᱵᱤ ᱥᱚᱢᱢᱮᱞᱚᱱ ᱦᱩᱭᱱᱟ᱾ ᱪᱮᱫ ᱞᱮᱠᱟ ᱟᱢᱟᱜ ᱟᱹᱭᱠᱟᱹᱣ ᱚᱠᱟ ᱞᱮᱠᱟ? ᱦᱮᱸ, ᱟᱹᱰᱤ ᱨᱚᱢᱚᱡᱽ ᱜᱮ ᱟᱹᱭᱠᱟᱹᱜ ᱠᱟᱱᱟ᱾ ᱱᱚᱣᱟ ᱞᱟᱦᱟ ᱛᱮᱫᱚ ᱵᱟᱹᱧ ᱧᱮᱞ ᱠᱟᱫᱟ ᱛᱚ, ᱱᱤᱭᱟᱹ ᱯᱳᱭᱞᱳ ᱵᱟᱨ ᱧᱮᱞ ᱠᱟᱛᱮ ᱵᱷᱟᱜᱮ ᱜᱮ ᱵᱩᱡᱷᱟᱹᱜ ᱠᱟᱱᱟ᱾ ᱚᱠᱟ ᱠᱷᱚᱱ ᱦᱮᱡ ᱠᱟᱱᱟᱢ ᱫᱚ? ᱩᱲᱤᱥᱥᱟ ᱠᱷᱚᱱ᱾ ᱟᱹᱰᱤ ᱥᱟᱨᱦᱟᱣ᱾ ᱟᱨ ᱟᱢᱟᱜ ᱧᱩᱛᱩᱢ ᱫᱚ? ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱪᱚᱢᱯᱟ ᱴᱩᱰᱩ᱾ ᱤᱧ ᱫᱚ ᱜᱟᱞᱰᱟᱝᱨᱟ ᱵᱞᱚᱠ ᱠᱷᱚᱱ ᱦᱟᱲᱩᱲᱤ ᱟᱹᱛᱩ ᱠᱷᱚᱱᱤᱧ ᱦᱮᱡ ᱟᱠᱟᱱᱟ᱾ ᱟᱨ ᱱᱤᱛᱚᱜ ᱪᱮᱫ ᱮᱢ ᱯᱟᱲᱦᱟᱜ ᱠᱟᱱᱟ? ᱤᱧ ᱫᱚ ᱱᱤᱛᱚᱜ ᱥᱟᱱᱛᱟᱞᱤ ᱛᱮ ᱮᱢ ᱤᱧ ᱠᱚᱨᱟᱣ ᱮᱫᱟ, ᱯᱷᱟᱥᱴ ᱤᱭᱟᱨ, ᱵᱟᱸᱠᱩᱲᱟ ᱤᱭᱩᱱᱤᱵᱷᱟᱨᱥᱤᱴᱤ᱾ ᱱᱚᱣᱟ ᱵᱳᱭ ᱢᱮᱞᱟ ᱥᱮᱴᱮᱨ ᱠᱟᱛᱮ ᱟᱢᱟᱜ ᱟᱹᱱᱟᱹᱭᱠᱟᱹᱣ ᱚᱠᱟ ᱞᱮᱠᱟ? ᱱᱤᱭᱟᱹ ᱱᱚᱰᱮ ᱥᱮᱴᱮᱨ ᱠᱟᱛᱮ ᱢᱟᱱᱮ ᱟᱹᱰᱤ ᱢᱚᱡᱽ ᱜᱮ ᱵᱩᱡᱷᱟᱹᱜ ᱠᱟᱱᱟ᱾ ᱛᱚ ᱟᱭᱢᱟ ᱚᱱᱚᱞᱤᱭᱟᱹ ᱠᱚᱠᱚ ᱥᱮᱴᱮᱨ ᱠᱟᱱᱟ᱾ ᱛᱚ ᱢᱟᱱᱮ ᱡᱟᱣᱜᱮ ᱟᱨᱦᱚᱸ ᱱᱤᱝᱠᱟᱹ ᱜᱮ ᱞᱮᱛᱟᱲ ᱜᱮ ᱪᱟᱞᱟᱜ ᱢᱟ, ᱚᱱᱟᱜᱮ ᱟᱥ ᱤᱧ ᱫᱚᱦᱚᱭᱟ᱾ ᱤᱧᱟᱹᱜ ᱧᱩᱛᱩᱢ ᱫᱚ ᱜᱳᱞᱟᱯᱤ ᱢᱟᱱᱰᱤ ᱟᱨ ᱤᱧᱟᱹᱜ ᱚᱲᱟᱜ ᱫᱚ ᱦᱩᱭᱩᱜ ᱠᱟᱱᱟ ᱨᱟᱱᱤᱵᱟᱸᱫᱷ ᱥᱩᱨ ᱪᱤᱞᱟᱹᱜᱟᱲᱟ ᱨᱮ᱾ ᱠᱷᱩᱵ ᱵᱷᱟᱜᱮ ᱜᱮ, ᱟᱨ ᱤᱧ ᱫᱚ ᱱᱤᱭᱟᱹ ᱜᱮ ᱯᱳᱭᱞᱳ ᱵᱟᱨ ᱠᱟᱱ ᱛᱤᱧᱟ, ᱱᱤᱭᱟᱹ ᱞᱟᱦᱟ ᱫᱚ ᱵᱟᱝ ᱤᱧ ᱦᱮᱡ ᱵᱟᱲᱟ ᱟᱠᱟᱱᱟ ᱛᱤᱥ ᱦᱚᱸ᱾ ᱛᱚ ᱯᱳᱭᱞᱳ ᱵᱟᱨ ᱦᱮᱡ ᱠᱟᱛᱮ ᱨᱮᱦᱚᱸ ᱠᱷᱩᱵ ᱵᱷᱟᱜᱮ ᱵᱩᱡᱷᱟᱹᱜ ᱠᱟᱱᱟ ᱡᱮ ᱥᱟᱱᱛᱟᱲ ᱠᱚᱣᱟᱜ ᱚᱱᱚᱞᱤᱭᱟᱹ ᱦᱮᱞᱢᱮᱞ ᱦᱚᱸ ᱦᱩᱭᱱᱟ ᱟᱨ ᱱᱚᱰᱮ ᱵᱳᱭ ᱠᱚᱦᱚᱸ ᱧᱟᱢᱚᱜ ᱠᱟᱱᱟ᱾ ᱡᱚᱦᱟᱨ ᱜᱮ, ᱤᱧᱟᱹᱜ ᱧᱩᱛᱩᱢ ᱫᱚ ᱢᱮᱨᱤᱱᱟ ᱢᱩᱨᱢᱩ ᱟᱨ ᱚᱲᱟᱜ ᱫᱚ ᱦᱩᱭᱩᱜ ᱠᱟᱱᱟ ᱵᱟᱨᱤᱠᱩᱞ ᱥᱟᱛᱱᱟᱞᱟ᱾ ᱟᱪᱪᱷᱟ, ᱱᱚᱜᱼᱚᱭ ᱵᱟᱸᱠᱩᱲᱟ ᱵᱳᱭ ᱢᱮᱞᱟ ᱨᱮ ᱩᱱᱟᱹᱜ ᱜᱟᱱ ᱫᱤᱠᱩ ᱛᱟᱞᱟᱨᱮ ᱥᱟᱱᱛᱟᱲ ᱠᱚᱣᱟᱜ ᱯᱨᱳᱜᱨᱟᱢ ᱠᱚ ᱦᱩᱭᱩᱜ ᱠᱟᱱᱟ, ᱱᱚᱣᱟ ᱛᱤᱱᱟᱹᱜ ᱜᱟᱱ ᱟᱢᱟᱜ ᱨᱟᱹᱥᱠᱟᱹ? ᱟᱹᱰᱤ ᱜᱚᱨᱚᱵᱟᱱᱟᱜ ᱤᱧ ᱵᱩᱡᱷᱟᱹᱣ ᱮᱫᱟ ᱡᱮ ᱢᱟᱱᱮ ᱤᱧ ᱫᱚ ᱱᱚᱰᱮ ᱫᱚ ᱱᱚᱣᱟ ᱞᱟᱦᱟ ᱫᱚ ᱛᱤᱥ ᱦᱚᱸ ᱵᱟᱹᱧ ᱦᱮᱡ ᱟᱠᱟᱱᱟ, ᱱᱤᱭᱟᱹ ᱜᱮ ᱯᱳᱭᱞᱳ ᱵᱟᱨᱤᱧ ᱦᱮᱡ ᱟᱠᱟᱱᱟ᱾ ᱛᱚ ᱟᱹᱰᱤ ᱵᱷᱟᱜᱮᱧ ᱵᱩᱡᱷᱟᱹᱣᱮᱫᱼᱟ ᱥᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱩᱯᱚᱱ ᱢᱩᱨᱢᱩ, ᱥᱚᱱᱟᱥᱳᱨ ᱰᱷᱟᱹᱣ ᱠᱷᱚᱱᱤᱧ ᱦᱮᱡ ᱟᱠᱟᱱᱟ᱾ ᱟᱨ ᱯᱟᱲᱦᱟᱜ ᱚᱠᱟᱨᱮ? ᱵᱟᱸᱠᱩᱲᱟ ᱤᱭᱩᱱᱤᱵᱷᱟᱨᱥᱤᱴᱤ᱾ ᱟᱨ ᱱᱚᱰᱮ ᱦᱮᱡ ᱠᱟᱛᱮ ᱟᱢᱟᱜ ᱟᱹᱱᱟᱹᱭᱠᱟᱹᱣ ᱠᱟᱹᱴᱤᱡ ᱞᱟᱹᱭ ᱢᱮ᱾ ᱱᱚᱰᱮ ᱦᱮᱡ ᱠᱟᱛᱮ ᱢᱟᱱᱮ ᱟᱹᱰᱤ ᱵᱷᱟᱜᱮ ᱵᱩᱡᱷᱟᱹᱣ ᱮᱱᱟ᱾ ᱱᱚᱣᱟ ᱞᱟᱦᱟ ᱵᱟᱨ ᱫᱚ ᱱᱚᱝᱠᱟ ᱜᱚᱢᱠᱮ ᱠᱚ ᱵᱟᱠᱚ ᱥᱟᱱᱛᱟᱲᱤ ᱚᱱᱩᱥᱴᱷᱟᱱ ᱫᱚ ᱟᱨᱠᱤ ᱵᱟᱝ ᱦᱩᱭ ᱞᱮᱱᱟ᱾ ᱟᱨ ᱵᱳᱭ ᱫᱚᱠᱟᱱ ᱦᱚᱸ ᱚᱱᱠᱟ ᱫᱚ ᱵᱟᱝ ᱛᱟᱦᱮᱸ ᱠᱟᱱᱟ, ᱢᱤᱫᱴᱟᱝ ᱜᱮ ᱛᱟᱦᱮᱸ ᱞᱮᱱᱟ᱾ ᱟᱨ ᱱᱤᱭᱟᱹ ᱫᱷᱟᱣ ᱫᱚ ᱯᱩᱱᱭᱟ ᱢᱮᱱᱟᱜᱼᱟ᱾ ᱟᱨ ᱛᱟᱭᱚᱢ ᱫᱟᱨᱟᱢ ᱱᱚᱰᱮ ᱵᱳᱭ ᱢᱮᱞᱟ ᱚᱠᱟ ᱞᱮᱠᱟ ᱦᱩᱭ ᱞᱮᱱᱠᱷᱟᱱ ᱱᱟᱯᱟᱭᱚᱜᱼᱟ, ᱟᱢᱟᱜ ᱥᱟᱡᱮᱥᱚᱱ? ᱢᱟᱱᱮ ᱟᱨ ᱵᱮᱥᱤ ᱧᱚᱜ ᱵᱳᱭ ᱫᱚᱠᱟᱱ ᱛᱟᱦᱮᱱ ᱠᱷᱟᱱ ᱵᱷᱟᱜᱮ ᱠᱚᱜᱼᱟ᱾ ᱟᱨ ᱛᱮᱦᱮᱧᱟᱜ ᱚᱱᱟ ᱡᱟᱦᱟᱸ 2 ᱜᱷᱚᱱᱴᱟ ᱨᱮᱱᱟᱜ ᱯᱨᱳᱜᱨᱟᱢ ᱛᱟᱦᱮᱸ ᱠᱟᱱᱟ, ᱚᱱᱟ ᱡᱩᱫᱤ ᱥᱟᱨᱟᱫᱤᱱ ᱛᱟᱦᱮᱱᱟ, ᱟᱨᱚ ᱵᱷᱟᱜᱮ ᱠᱚᱜᱼᱟ᱾ ᱟᱞᱮ ᱫᱚ ᱟᱹᱰᱤ ᱞᱟᱦᱟ ᱠᱷᱚᱱ ᱜᱮᱞᱮ ᱮᱢ ᱟᱹᱜᱩᱭᱮᱫᱟ, ᱚᱱᱟ ᱯᱨᱚᱛᱤ ᱥᱮᱨᱢᱟ ᱜᱮ ᱟᱨᱠᱤ᱾ ᱞᱟᱦᱟ ᱥᱮᱨᱢᱟ ᱥᱮ ᱮᱸᱫᱽᱨᱟ ᱥᱮᱨᱢᱟ ᱪᱮᱫ ᱞᱮᱠᱟ ᱠᱤᱨᱤᱧ ᱟᱹᱠᱷᱨᱤᱧ ᱦᱩᱭᱩᱜᱼᱟ, ᱴᱷᱤᱠ ᱚᱱᱟ ᱯᱳᱭᱞᱳ ᱥᱮᱫ ᱫᱚ ᱚᱱᱠᱟ ᱫᱚ ᱴᱷᱤᱠ ᱵᱟᱝ ᱦᱩᱭ ᱟᱠᱟᱱᱟ, ᱛᱚᱵᱮ ᱦᱚᱞᱟ ᱠᱷᱚᱱ ᱥᱮ ᱛᱤᱦᱤᱧ ᱢᱚᱴᱟᱢᱩᱴᱤ ᱵᱟᱡᱟᱨ ᱫᱚ ᱴᱷᱤᱠ ᱜᱮᱭᱟ ᱟᱨᱠᱤ᱾ ᱠᱳᱱᱳ ᱠᱤᱨᱤᱧ ᱟᱹᱠᱷᱨᱤᱧ ᱦᱩᱭᱩᱜ ᱠᱟᱱᱟ, ᱯᱟᱴᱷᱚᱠ ᱠᱚᱠᱚ ᱦᱤᱡᱩᱜ ᱠᱟᱱᱟ, ᱧᱮᱞ ᱵᱟᱲᱟᱭ ᱫᱟᱠᱚ, ᱟᱨ ᱠᱚ ᱤᱫᱤᱭᱮᱫ ᱜᱮ ᱢᱤᱫᱴᱟᱝ ᱵᱟᱨᱭᱟ ᱠᱟᱛᱮ᱾ ᱮᱱᱟᱱ ᱠᱷᱚᱱᱟᱜ ᱟᱹᱰᱤ ᱩᱛᱟᱹᱨ ᱯᱨᱳᱜᱨᱟᱢ ᱠᱚᱵᱚᱱ ᱧᱮᱞ ᱠᱮᱫᱟ, ᱠᱚᱵᱤ ᱥᱚᱢᱢᱮᱞᱚᱱ ᱵᱚᱱ ᱧᱮᱞ ᱠᱮᱫᱟ, ᱛᱟᱨ ᱥᱟᱶᱛᱮ ᱥᱟᱶᱛᱮ ᱟᱹᱰᱤ ᱦᱚᱲᱟᱜ ᱥᱟᱱᱛᱟᱲᱟᱜ ᱨᱤᱭᱮᱠᱥᱚᱱ ᱠᱚᱵᱚᱱ ᱧᱮᱞ ᱠᱮᱫᱟ᱾ ᱟᱨ ᱤᱱᱠᱟᱹᱜᱮ ᱯᱚᱨᱮᱨ ᱵᱚᱪᱷᱚᱨ ᱵᱳᱭᱢᱮᱞᱟ ᱨᱮ ᱟᱨᱚ ᱢᱚᱱᱮ ᱦᱚᱭ ᱥᱟᱨᱟ ᱫᱤᱱ ᱞᱮᱠᱟᱜᱮ ᱢᱤᱫᱴᱟᱝ ᱯᱨᱳᱜᱨᱟᱢ ᱨᱮᱱᱟᱜ ᱪᱤᱱᱛᱟᱹ ᱵᱷᱟᱵᱽᱱᱟ ᱜᱚᱢᱠᱮ ᱠᱚ ᱞᱟᱹᱭ ᱠᱮᱫᱟ᱾ ᱛᱚ ᱢᱟ ᱮᱱᱠᱷᱟᱱ ᱱᱤᱝᱠᱟᱹᱜᱮ ᱟᱞᱮ ᱦᱚᱸᱞᱮ ᱟᱥ ᱮᱫᱟ ᱡᱮ ᱱᱤᱝᱠᱟᱹ ᱯᱚᱨᱮᱨ ᱵᱚᱪᱷᱚᱨ ᱯᱩᱨᱟᱹ ᱦᱳᱞ ᱰᱮ ᱟᱵᱚᱣᱟᱜ ᱥᱟᱱᱛᱟᱲᱤ ᱯᱨᱳᱜᱨᱟᱢ, ᱛᱟᱨ ᱥᱟᱛᱷᱮ ᱥᱟᱛᱷᱮ ᱮᱱᱮᱡ ᱥᱮᱨᱮᱧ ᱠᱷᱚᱱ ᱟᱨᱟᱢᱵᱷᱚ ᱠᱟᱛᱮ ᱠᱚᱵᱤ ᱥᱚᱢᱢᱮᱞᱚᱱ ᱟᱨᱟᱢᱵᱷᱚ ᱠᱟᱛᱮ ᱱᱟᱱᱟ ᱨᱚᱠᱚᱢ ᱤᱭᱟᱹ ᱦᱩᱭᱩᱜ ᱢᱟ, ᱱᱚᱣᱟ ᱟᱞᱮ ᱟᱥ ᱫᱚᱦᱚ ᱠᱟᱛᱮ ᱛᱮᱦᱮᱧ ᱞᱮᱠᱟ ᱫᱚ ᱱᱚᱰᱮ ᱜᱮᱞᱮ ᱢᱩᱪᱟᱹᱫ ᱠᱮᱫᱟ ᱥᱟᱹᱨᱤ ᱱᱤᱭᱩᱡᱽ᱾